ᱡᱚᱦᱟᱨ ᱜᱮ ᱜᱟᱛᱮ ᱠᱚ, ᱛᱤᱦᱤᱧ ᱫᱚ ᱢᱟᱸᱰᱣᱟ ᱥᱟᱡᱟᱣ ᱞᱟᱹᱜᱤᱫ ᱵᱟᱦᱟ ᱠᱟᱹᱯᱪᱤ ᱦᱩᱭᱩᱜ ᱠᱟᱱᱟ᱾ ᱟᱫᱚ ᱟᱫᱷᱚᱢ ᱟᱫᱷᱚᱢᱟᱜ ᱤᱧ ᱠᱟᱹᱯᱪᱤ ᱵᱮᱱᱟᱣ ᱪᱩᱠᱟᱹᱣ ᱠᱟᱫᱟ, ᱟᱫᱚ ᱚᱱᱟᱧ ᱧᱮᱞ ᱦᱚᱪᱚ ᱵᱚᱱᱟ ᱪᱮᱫ ᱞᱮᱠᱟᱧ ᱵᱮᱱᱟᱣ ᱟᱠᱟᱫ ᱛᱟᱵᱚᱱᱟ᱾ ᱟᱫᱚ ᱢᱟ ᱛᱚᱵᱮ ᱧᱮᱞ ᱛᱟᱵᱚᱱ ᱯᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱚᱠᱟ ᱯᱷᱟᱥᱴ ᱥᱴᱮᱯ ᱨᱮ ᱢᱮᱱᱟᱜᱼᱟ᱾ ᱱᱚᱸᱰᱮ ᱫᱚ ᱠᱩᱲᱤ ᱠᱚᱲᱟ ᱠᱤᱱ ᱧᱟᱯᱟᱢ ᱠᱟᱱᱟ᱾ ᱩᱱᱠᱤᱱ ᱫᱚ ᱟᱹᱠᱤᱱ ᱛᱮᱠᱤᱱ ᱧᱟᱯᱟᱢ ᱠᱟᱛᱮ ᱠᱚ ᱵᱟᱯᱞᱟᱭᱮᱫ ᱠᱤᱱᱟᱹ᱾ ᱤᱱᱟᱹ ᱠᱟᱛᱮ ᱡᱩᱫᱤ ᱩᱱᱠᱤᱱ ᱠᱤᱱ ᱧᱟᱯᱟᱢ ᱮᱱᱟ, ᱤᱱᱟᱹ ᱠᱟᱛᱮ ᱩᱱᱠᱤᱱᱟᱜ ᱵᱟᱯᱞᱟ ᱠᱚ ᱱᱮᱰᱟ ᱠᱮᱫᱟ᱾ ᱟᱫᱚ ᱱᱚᱸᱰᱮ ᱠᱚ ᱵᱟᱹᱦᱩ ᱠᱩᱲᱤ ᱠᱚ ᱠᱩᱴᱩᱢ ᱛᱩᱫᱮ ᱠᱟᱱᱟ ᱟᱨ ᱡᱟᱶᱟᱭ ᱠᱚᱲᱟ ᱦᱚᱸ ᱱᱚᱜᱼᱚᱭ ᱨᱟᱹᱦᱤ ᱛᱮᱠᱚ ᱜᱚᱜ ᱤᱫᱤᱭᱮᱫᱮ ᱠᱟᱱᱟ᱾ ᱤᱱᱟᱹ ᱵᱟᱫ ᱡᱚᱠᱷᱚᱱ ᱩᱱᱠᱤᱱᱟᱜ ᱵᱟᱯᱞᱟ ᱦᱩᱭᱱᱟ, ᱛᱚ ᱱᱚᱸᱰᱮ ᱵᱚᱱ ᱧᱮᱞ ᱫᱟᱲᱮᱭᱟᱜ ᱠᱟᱱᱟ, ᱠᱩᱲᱤ ᱵᱷᱟᱹᱨᱛᱤ ᱦᱚᱲᱢᱚ ᱟᱠᱟᱱᱟ᱾ ᱤᱱᱟᱹ ᱠᱟᱛᱮ ᱵᱚᱱ ᱧᱮᱞ ᱫᱟᱲᱮᱭᱟᱜᱼᱟ, ᱱᱚᱸᱰᱮ ᱜᱤᱫᱽᱨᱟᱹ ᱦᱩᱭᱮᱱ ᱛᱟᱹᱠᱤᱱᱟ, ᱟᱫᱚ ᱯᱮᱲᱟ ᱦᱚᱲᱚᱜ ᱠᱚ ᱪᱟᱞᱟᱜ ᱠᱟᱱᱟ᱾ ᱟᱨ ᱤᱱᱟᱹ ᱠᱟᱛᱮ ᱵᱚᱱ ᱧᱮᱞ ᱫᱟᱲᱮᱭᱟᱜᱼᱟ, ᱱᱚᱸᱰᱮ ᱫᱚ ᱛᱟᱭᱚᱢ ᱛᱮ ᱜᱨᱤᱦᱚᱥᱛᱤ ᱥᱟᱢᱵᱲᱟᱣ ᱦᱩᱭᱩᱜ ᱠᱟᱱᱛᱮ ᱥᱤᱭᱳᱜ ᱠᱟᱱᱟ᱾